ᱡᱟ ᱩᱰᱩᱡ ᱜᱮᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱥᱟᱶᱛᱮ ᱤᱧ ᱥᱟᱨᱟ ᱡᱤᱵᱚᱱ ᱛᱟᱦᱮᱱᱟᱹᱧ ᱥᱮ ᱛᱟᱦᱮᱸ ᱨᱮᱱᱟᱜ ᱤᱪᱪᱷᱟᱹ ᱢᱮᱱᱟᱜ ᱛᱤᱧᱟᱹ᱾ ᱡᱚᱛᱚ ᱴᱩᱠᱩ ᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱠᱷᱚᱱ ᱫᱚ ᱤᱧ ᱫᱚ ᱵᱟᱹᱧ ᱟᱞᱟᱫᱟᱜᱼᱟ᱾ ᱤᱧᱤᱡ ᱜᱤᱫᱽᱨᱟᱹ ᱤᱧᱤᱡ ᱦᱚᱲ ᱥᱟᱶᱛᱮᱧ ᱥᱚᱝᱥᱟᱨᱟ ᱤᱧ ᱫᱚ᱾ ᱦᱩᱭ ᱵᱚᱞᱛᱮ ᱱᱩᱭ ᱵᱟᱹᱵᱩ ᱡᱚᱠᱷᱚᱱ ᱦᱚᱲᱢᱚ ᱨᱮ ᱛᱟᱦᱮᱸ ᱞᱮᱱᱟ, ᱛᱚᱠᱷᱚᱱ ᱦᱩᱭ ᱠᱟᱱᱟ᱾ ᱛᱚᱠᱷᱚᱱ ᱫᱚ ᱠᱟᱹᱴᱤᱡ ᱧᱚᱜ ᱛᱟᱦᱮᱸ ᱞᱮᱱᱟ ᱥᱮ, ᱰᱟᱠᱛᱟᱨ ᱠᱚ ᱨᱟᱱ ᱠᱚ ᱵᱟᱠᱚ ᱮᱢ ᱠᱟᱣᱫᱤᱧᱟ᱾ ᱦᱮᱸ᱾ ᱛᱟᱨᱯᱚᱨᱮ ᱵᱟᱹᱵᱩ ᱦᱩᱭ ᱠᱟᱛᱮ, ᱦᱮᱸ᱾ ᱩᱱᱤ ᱵᱟᱹᱵᱩ 2-3 ᱪᱟᱸᱫᱚ ᱦᱩᱭ ᱠᱟᱛᱮ ᱰᱟᱠᱛᱟᱨ ᱞᱮ ᱫᱮᱠᱷᱟᱜ ᱠᱟᱱ ᱛᱟᱦᱮᱸᱫ ᱜᱚᱴᱟ ᱜᱮ᱾ ᱦᱮᱸ᱾ ᱢᱟᱱᱮ ᱡᱚᱛᱚ ᱴᱩᱠᱩ ᱟᱞᱮ ᱞᱮ ᱫᱟᱲᱮ ᱠᱟᱣᱫᱟ, ᱛᱤᱱ ᱥᱟᱺᱜᱤᱧ ᱞᱮ ᱪᱟᱞᱟᱣ ᱫᱟᱲᱮ ᱠᱟᱣᱫᱟ᱾ ᱩᱱᱟᱹᱜ ᱴᱟ ᱞᱮ ᱪᱟᱞᱟᱣ ᱠᱟᱱᱟ ᱠᱳᱞᱠᱟᱛᱟ ᱯᱤᱡᱤ ᱚᱵᱫᱤ᱾ ᱚᱱᱟ ᱯᱤᱡᱤ ᱨᱮᱠᱚ ᱞᱟᱹᱭᱫᱟ ᱡᱮ ᱵᱟᱝ ᱜᱟᱱᱚᱜᱼᱟ, ᱵᱟᱞᱮ ᱫᱟᱲᱮᱭᱟᱜᱼᱟ ᱟᱞᱮ ᱫᱚ᱾ ᱛᱤᱱᱟᱹᱜ ᱴᱟ ᱞᱮ ᱪᱟᱞᱟᱣ ᱫᱟᱲᱮ ᱠᱟᱣᱫᱟ, ᱩᱱᱟᱹᱜ ᱴᱟ ᱞᱮ ᱪᱟᱞᱟᱣ ᱠᱟᱱᱟ᱾ ᱟᱪᱪᱷᱟ, ᱮᱠᱷᱚᱱ ᱯᱚᱨᱡᱚᱱᱛᱚ ᱢᱟᱱᱮ ᱪᱮᱫᱟᱜ ᱪᱤᱠᱤᱛᱥᱟ ᱵᱟᱝ ᱦᱩᱭᱩᱜ ᱠᱟᱱᱟ? ᱴᱟᱠᱟ ᱯᱚᱭᱥᱟ ᱡᱚᱱᱱᱮ ᱵᱟᱭᱨᱮ ᱥᱟᱺᱜᱤᱧ ᱫᱚ ᱵᱟᱞᱮ ᱪᱟᱞᱟᱣ ᱫᱟᱲᱮᱭᱟᱜ ᱠᱟᱱᱟ᱾ ᱡᱟ ᱩᱰᱩᱡ ᱜᱮᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱥᱟᱶᱛᱮ ᱤᱧ ᱥᱟᱨᱟ ᱡᱤᱵᱚᱱ ᱛᱟᱦᱮᱱᱟᱹᱧ ᱥᱮ ᱛᱟᱦᱮᱸ ᱨᱮᱱᱟᱜ ᱤᱪᱪᱷᱟᱹ ᱢᱮᱱᱟᱜ ᱛᱤᱧᱟᱹ᱾ ᱡᱚᱛᱚ ᱴᱩᱠᱩ ᱯᱮ ᱫᱟᱲᱮᱭᱟᱜᱼᱟ, ᱥᱟᱦᱟᱡᱽᱡᱚᱧ ᱯᱮ᱾ ᱤᱧᱤᱡ ᱜᱤᱫᱽᱨᱟᱹ ᱠᱷᱚᱱ ᱫᱚ ᱤᱧ ᱫᱚ ᱵᱟᱹᱧ ᱟᱞᱟᱫᱟᱜᱼᱟ᱾ ᱤᱧᱤᱡ ᱜᱤᱫᱽᱨᱟᱹ ᱤᱧᱤᱡ ᱦᱚᱲ ᱥᱟᱶᱛᱮᱧ ᱥᱚᱝᱥᱟᱨᱟ ᱤᱧ ᱫᱚ᱾ ᱛᱤᱱᱟᱹᱜ ᱵᱚᱭᱮᱥ ᱦᱩᱭᱩᱜ ᱛᱟᱭᱟ ᱵᱟᱹᱵᱩᱣᱟᱜ? 10 ᱢᱟᱥ᱾ ᱟᱢᱟᱜ ᱵᱚᱭᱮᱥ, ᱟᱢᱟᱜ ᱧᱩᱛᱩᱢ? ᱤᱧᱟᱹᱜ ᱧᱩᱛᱩᱢ ᱫᱚ ᱯᱩᱨᱱᱤᱢᱟ ᱦᱟᱸᱥᱫᱟ, ᱵᱚᱭᱮᱥ ᱫᱚ 20᱾ ᱛᱚ ᱡᱟᱦᱟᱸᱭ ᱠᱚᱯᱮ ᱧᱮᱞ ᱫᱟ ᱡᱮ ᱢᱤᱱᱤᱢᱟᱢ ᱱᱤᱭᱟᱹ ᱡᱩᱫᱤ 60-70 ᱦᱟᱡᱟᱨ ᱠᱚ ᱧᱮᱞᱟ ᱥᱮ ᱟᱵᱚ ᱵᱚᱱ ᱧᱮᱞᱟ, ᱢᱤᱱᱤᱢᱟᱢ ᱡᱩᱫᱤ 5 ᱴᱟᱠᱟ ᱠᱟᱛᱮ ᱵᱚᱱ ᱮᱢᱟ, 2.5 ᱞᱟᱠᱷ ᱴᱟᱠᱟ ᱥᱮ 3 ᱞᱟᱠᱷ ᱴᱟᱠᱟ ᱱᱤᱝᱠᱟᱹ ᱨᱟᱠᱟᱵᱚᱜᱼᱟ᱾ ᱛᱚ ᱡᱟᱦᱟᱸᱭ ᱠᱚᱯᱮ ᱧᱮᱞ ᱫᱟ, ᱢᱤᱱᱤᱢᱟᱢ 5 ᱴᱟᱠᱟ ᱠᱟᱛᱮ ᱮᱢ ᱯᱮ, ᱠᱤᱢᱵᱟ ᱟᱯᱮ ᱡᱩᱫᱤ ᱯᱮ ᱫᱟᱲᱮᱭᱟᱜ ᱠᱷᱟᱱ ᱱᱤᱭᱟᱹ ᱵᱷᱤᱰᱤᱭᱳ ᱥᱮᱭᱟᱨ ᱯᱮ, ᱡᱟᱦᱟᱸᱭ ᱡᱩᱫᱤ ᱚᱱᱠᱟ ᱠᱚ ᱮᱢᱚᱜᱼᱟ ᱜᱚᱲᱚ᱾ ᱚᱱᱟ ᱠᱷᱟᱹᱛᱤᱨ ᱱᱤᱭᱟᱹ ᱵᱷᱤᱰᱤᱭᱳ ᱜᱩᱨᱩᱛᱛᱚ ᱥᱚᱦᱚᱠᱟᱨᱮ ᱵᱷᱤᱰᱤᱭᱳ ᱥᱮᱭᱟᱨ ᱠᱟᱛᱮ ᱦᱚᱸᱜᱼᱚᱭ ᱯᱮ ᱧᱮᱞ ᱫᱟ ᱡᱮ ᱫᱤᱫᱤ ᱦᱚᱲ ᱮᱵᱚᱝ ᱢᱤᱫᱴᱤᱡ ᱵᱟᱹᱵᱩ ᱜᱤᱫᱽᱨᱟᱹ ᱢᱟᱛᱨᱚ 10 ᱢᱟᱥ ᱵᱚᱭᱮᱥ ᱛᱟᱭ᱾ ᱛᱚ ᱫᱮᱞᱟ ᱡᱷᱚᱛᱚ ᱦᱚᱲ ᱦᱚᱸᱜᱼᱚ ᱱᱤᱝᱠᱟᱹ ᱫᱩᱠ ᱨᱮ ᱡᱷᱚᱛᱚ ᱦᱚᱲ ᱵᱚᱱ ᱞᱟᱦᱟ ᱦᱤᱡᱩᱜᱼᱟ᱾ ᱛᱮᱦᱮᱧ ᱞᱮ ᱪᱟᱜ ᱠᱟᱱᱟ ᱵᱷᱩᱵᱚᱱᱮᱥᱥᱚᱨ ᱮᱢᱥ ᱨᱮ 2:30ᱴᱟ ᱥᱚᱢᱚᱭ᱾ ᱛᱚ ᱚᱸᱰᱮ ᱛᱚ ᱯᱨᱚᱪᱩᱨ ᱴᱟᱠᱟ ᱠᱷᱚᱨᱪᱟᱜᱼᱟ, ᱛᱟᱦᱞᱮ ᱯᱚᱭᱥᱟ ᱚᱠᱟ ᱨᱮᱯᱮ ᱧᱟᱢᱟ ᱩᱱᱟᱹᱜ? ᱯᱚᱭᱥᱟ ᱚᱱᱠᱟ ᱜᱮ ᱥᱟᱦᱟᱡᱽᱡᱚ ᱡᱟ ᱩᱰᱩᱡ ᱜᱮᱯᱮ ᱫᱟᱲᱮᱭᱟᱜᱼᱟ ᱮᱢᱟ ᱞᱮᱯᱮ᱾ ᱦᱮᱸ᱾ ᱛᱟᱨᱯᱚᱨᱮ ᱠᱤᱪᱷᱩ ᱴᱟᱠᱟ ᱧᱟᱢ ᱠᱟᱱᱟ᱾ ᱦᱮᱸ, ᱟᱨ ᱫᱤᱞ ᱠᱷᱟᱱ ᱫᱟᱫᱟ ᱤᱭᱩᱴᱩᱵ ᱠᱷᱚᱱ ᱠᱤᱪᱷᱩ ᱴᱟᱠᱟ ᱧᱟᱢ ᱟᱠᱟᱱᱟ᱾ ᱚᱱᱟ ᱵᱷᱚᱨᱥᱟ ᱛᱮᱜᱮ ᱞᱮ ᱪᱟᱞᱟᱜ ᱞᱟᱹᱜᱤᱫ᱾ ᱛᱚ ᱛᱮᱢᱚᱱ ᱠᱤᱪᱷᱩ ᱪᱮᱫ ᱜᱮ ᱵᱟᱝ ᱦᱩᱭᱩᱜ ᱠᱟᱱᱟ, ᱥᱩᱫᱷᱩ ᱵᱚᱦᱚᱜ ᱛᱮ ᱦᱟᱢᱟᱞ ᱵᱷᱟᱵ ᱵᱩᱡᱷᱟᱹᱜ ᱠᱟᱱᱟ ᱚᱱᱟᱜᱮ᱾ ᱮᱠᱷᱚᱱ ᱰᱟᱠᱛᱟᱨ ᱠᱚ ᱨᱟᱱ ᱠᱚ, ᱢᱟᱱᱮ ᱨᱟᱱᱮᱢ ᱡᱚᱢ ᱫᱟ ᱥᱮ ᱵᱟᱢ ᱡᱚᱢ ᱫᱟ? ᱨᱟᱱ ᱫᱚ ᱵᱟᱹᱧ ᱡᱚᱢ ᱫᱟ᱾ ᱦᱟᱥᱯᱟᱛᱟᱞ ᱨᱮ ᱛᱟᱦᱮᱱ ᱛᱮ ᱡᱟ ᱚᱱᱮ ᱤᱧᱡᱮᱠᱥᱚᱱ ᱠᱚ ᱮᱢᱟᱹᱧ ᱠᱟᱱ ᱛᱟᱦᱮᱸᱫ, ᱚᱱᱟ ᱜᱮ᱾ ᱚᱱᱟ ᱜᱮ᱾ ᱚ᱾ ᱟᱪᱪᱷᱟ, ᱱᱤᱭᱟᱹ ᱢᱟᱱᱮ ᱦᱚᱴᱟᱛ ᱫᱚ ᱱᱤᱝᱠᱟᱹ ᱵᱟᱝ ᱦᱩᱭᱱᱟ, ᱢᱟᱱᱮ ᱛᱤᱥᱮᱢ ᱵᱩᱡᱽ ᱠᱮᱫᱟ ᱡᱮ ᱱᱤᱝᱠᱟᱹ ᱢᱤᱫᱴᱤᱡ ᱚᱢᱚᱱ ᱠᱟᱱᱟ ᱱᱚᱸᱰᱮ? ᱳᱭ ᱡᱚᱠᱷᱚᱱ ᱜᱤᱫᱽᱨᱟᱹ ᱦᱚᱲᱢᱚ ᱨᱮ ᱛᱟᱦᱮᱱ ᱛᱚᱠᱷᱚᱱ, ᱛᱚᱠᱷᱚᱱ ᱫᱚ ᱦᱚᱯᱚᱱ ᱧᱚᱜ ᱜᱮ ᱛᱟᱦᱮᱸ ᱞᱮᱱᱟ᱾ ᱯᱩᱥᱨᱤ ᱞᱮᱠᱟ ᱪᱮᱫ? ᱦᱮᱸ᱾ ᱫᱚᱢᱮ ᱠᱟᱹᱴᱤᱡ ᱫᱚ ᱵᱟᱝ, ᱚᱱᱠᱟ ᱵᱷᱟᱵ᱾ ᱚ᱾ ᱨᱩᱜᱤ ᱯᱮ ᱧᱮᱞᱮ ᱠᱟᱱ, ᱱᱩᱭ ᱫᱚ ᱟᱹᱞᱤᱧᱤᱡ ᱵᱷᱟᱹᱜᱽᱱᱤ ᱦᱩᱭᱩᱜ ᱠᱟᱱᱟᱭ᱾ ᱩᱱᱤ ᱠᱷᱩᱵ ᱜᱮ ᱠᱨᱤᱴᱤᱠᱮᱞ ᱚᱵᱚᱥᱛᱷᱟ ᱨᱮ ᱢᱮᱱᱟᱭᱟ᱾ ᱮᱠᱷᱚᱱ ᱥᱚᱦᱚᱡᱳᱜᱤᱛᱟ ᱨᱮᱱᱟᱜ ᱠᱷᱩᱵ ᱯᱨᱚᱭᱳᱡᱚᱱ ᱢᱮᱱᱟᱜᱼᱟ, ᱴᱟᱠᱟ ᱯᱚᱭᱥᱟ ᱨᱮᱱᱟᱜ ᱦᱚᱸ᱾ ᱠᱳᱞᱠᱟᱛᱟ, ᱢᱮᱫᱽᱱᱤᱯᱩᱨ ᱜᱚᱴᱟ ᱞᱮ ᱟᱹᱪᱩᱨ ᱵᱟᱲᱟ ᱟᱠᱟᱫᱮᱭᱟ᱾ ᱱᱤᱛᱚᱜ ᱯᱩᱨᱟᱹ ᱡᱚᱛᱚ ᱠᱟᱹᱴᱤᱡ ᱡᱟᱜᱮ ᱦᱟᱥᱟ ᱡᱟᱭᱜᱟ ᱠᱚ ᱛᱟᱦᱮᱸ ᱠᱟᱱ, ᱚᱱᱟ ᱠᱚᱞᱮ ᱵᱚᱱᱫᱷᱚᱠ ᱪᱟᱵᱟ ᱟᱠᱟᱫᱟ᱾ ᱡᱟ ᱯᱮ ᱫᱟᱲᱮᱭᱟᱜᱼᱟ, ᱫᱤᱥᱚᱢ ᱦᱚᱲ ᱴᱷᱮᱱ ᱤᱧ ᱱᱮᱦᱚᱨᱚᱜ ᱠᱟᱱᱟ, 5 ᱴᱟᱠᱟ, 5 ᱴᱟᱠᱟ, 10 ᱴᱟᱠᱟ, ᱡᱟᱦᱟᱸ ᱜᱮ ᱮᱢ ᱠᱟᱛᱮ ᱯᱮ ᱥᱟᱦᱟᱡᱽᱡᱚᱭᱟ, ᱢᱚᱴᱟᱢᱩᱴᱤ ᱨᱩᱜᱤ ᱛᱮᱫ ᱞᱮ ᱤᱫᱤ ᱫᱟᱲᱮᱭᱟᱭᱟ᱾ ᱟᱨ ᱤᱧᱟᱹᱜ ᱯᱷᱳᱱ ᱯᱮ ᱱᱟᱢᱵᱟᱨ ᱦᱩᱭᱩᱜ ᱠᱟᱱᱟ 8391803051, ᱟᱨ ᱧᱩᱛᱩᱢ ᱫᱚ ᱢᱮᱱᱟᱜᱼᱟ ᱯᱟᱭᱮᱞ ᱴᱩᱰᱩᱣᱟᱜ ᱧᱩᱛᱩᱢ ᱛᱮ ᱢᱮᱱᱟᱜᱼᱟ᱾ 6ᱴᱟ ᱥᱚᱢᱚᱭ ᱜᱟᱹᱰᱤ ᱞᱮ ᱟᱲᱟᱜᱟ, ᱵᱷᱩᱵᱚᱱᱮᱥᱚᱨ ᱞᱮ ᱤᱫᱤᱭᱮ ᱠᱟᱱᱟ ᱛᱮᱦᱮᱧ᱾ ᱟᱯᱮᱭᱟᱜ ᱜᱚᱲᱚ ᱥᱚᱯᱚᱦᱚᱫ ᱜᱮ ᱟᱹᱰᱤ ᱫᱚᱨᱠᱟᱨᱚᱜ ᱠᱟᱱᱟ᱾ ᱟᱯᱮᱭᱟᱜ ᱜᱚᱲᱚ ᱥᱚᱯᱚᱦᱚᱫ ᱵᱟᱝᱞᱮ ᱧᱟᱢ ᱞᱮᱠᱷᱟᱱ ᱠᱟᱹᱢᱤ ᱠᱚ ᱵᱟᱝᱞᱮ ᱞᱟᱦᱟ ᱫᱟᱲᱮᱭᱟᱜᱼᱟ᱾ ᱵᱟᱰᱟᱭ ᱨᱮ ᱛᱟᱦᱮᱱ ᱢᱟ, ᱯᱩᱨᱱᱤᱢᱟ ᱦᱟᱸᱥᱫᱟᱜ ᱫᱚ ᱱᱤᱛᱚᱝ ᱠᱚᱴᱚᱠ ᱨᱮᱭᱟᱜ ᱢᱟᱨᱟᱝ ᱦᱚᱥᱯᱤᱴᱟᱞ ᱢᱮᱱᱮᱠ ᱥᱨᱤ ᱨᱟᱢᱪᱚᱸᱫᱽᱨᱚ ᱵᱷᱚᱸᱡᱽ medical college and hospital ᱨᱮ ᱮᱰᱢᱤᱴ ᱢᱮᱱᱟᱭᱟ᱾ ᱚᱸᱰᱮ ᱵᱷᱚᱨᱛᱤ ᱟᱠᱟᱱᱟᱭ᱾ ᱟᱡᱟᱜ ᱛᱤᱠᱪᱷᱟᱹ ᱪᱟᱞᱟᱜ ᱠᱟᱱᱟ᱾ ᱚᱱᱟᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱱᱮᱦᱚᱨ, ᱡᱟᱛᱮ ᱯᱩᱨᱱᱤᱢᱟ ᱦᱟᱸᱥᱫᱟᱜ ᱞᱚᱜᱚᱱ ᱵᱮᱥ ᱠᱟᱛᱮ ᱚᱲᱟᱜ ᱮ ᱨᱩᱣᱟᱹᱲ ᱦᱤᱡᱩᱜ ᱢᱟ᱾ ᱚᱱᱟ ᱠᱷᱟᱹᱛᱤᱨ ᱛᱟᱢᱟᱢ ᱵᱚᱭᱦᱟ ᱟᱨ ᱢᱤᱥᱤ ᱠᱚ ᱴᱷᱮᱱ ᱱᱮᱦᱚᱨ ᱟᱨ ᱡᱚᱦᱟᱨ, ᱡᱟᱦᱟᱸᱭ ᱡᱟᱦᱟᱸ ᱞᱮᱠᱟ ᱜᱮᱵᱚᱱ ᱫᱟᱲᱮᱭᱟᱜ ᱠᱚᱢ ᱵᱮᱥᱤ ᱠᱟᱹᱣᱰᱤ ᱜᱚᱲᱚ ᱥᱚᱯᱚᱦᱚᱫ ᱵᱚᱱ ᱮᱢᱚᱜ ᱢᱟ᱾ ᱟᱨ ᱱᱚᱝᱠᱟ ᱛᱮᱜᱮ ᱯᱩᱨᱱᱤᱢᱟ ᱦᱟᱸᱥᱫᱟᱜ ᱡᱤᱵᱚᱱ ᱵᱟᱧᱪᱟᱣ ᱥᱟᱶ ᱥᱟᱶᱛᱮ ᱟᱹᱠᱤᱱᱟᱜ ᱜᱷᱟᱨᱚᱸᱡᱽ ᱦᱚᱸᱵᱚᱱ ᱵᱟᱧᱪᱟᱣᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾